ᱡᱤᱭᱚᱱ ᱪᱮᱫ ᱞᱮᱠᱟᱭ ᱵᱚᱫᱚᱞ ᱮᱫᱟ᱾ ᱛᱷᱚᱲᱟ ᱠᱷᱟᱴᱚ ᱛᱮ᱾ ᱦᱟᱞᱮᱞᱩᱭᱟ, ᱦᱟᱞᱮᱞᱩᱭᱟ᱾ ᱟᱯᱮ ᱱᱚᱰᱮ ᱤᱧ ᱛᱤᱸᱜᱩ ᱫᱟᱲᱮᱭᱟᱜ ᱱᱚᱣᱟ ᱟᱯᱮ ᱠᱚ ᱥᱟᱢᱟᱝ ᱨᱮ, ᱵᱚᱭᱦᱟ ᱠᱚ, ᱢᱤᱥᱨᱟ ᱠᱚ ᱥᱟᱢᱟᱝ ᱨᱮ, ᱮᱱᱛᱮ ᱛᱮᱦᱮᱧ ᱤᱧ ᱟᱥᱚᱞ ᱡᱟᱭᱜᱟ ᱟᱞᱮᱭᱟᱜ ᱫᱚ ᱫᱷᱟᱹᱞᱤᱜᱩᱲᱤ ᱠᱟᱱᱟ᱾ ᱟᱨ ᱫᱷᱟᱹᱞᱤᱜᱩᱲᱤ ᱠᱷᱚᱱ ᱱᱚᱰᱮ ᱦᱮᱡ ᱠᱟᱛᱮ ᱟᱯᱮ ᱠᱚ ᱛᱟᱞᱟᱨᱮ ᱛᱤᱸᱜᱩᱭᱮᱱ ᱟᱹᱰᱤ ᱟᱭᱢᱟ ᱟᱭᱢᱟ ᱤᱥᱚᱨ ᱜᱩᱱᱢᱟᱱ ᱡᱚᱦᱟᱨᱤᱧ ᱮᱢᱟᱣᱟᱭ ᱠᱟᱱᱟ᱾ ᱮᱱᱛᱮ ᱟᱯᱮ ᱠᱚ ᱛᱟᱞᱟᱨᱮ ᱤᱥᱚᱨ ᱨᱮᱱ ᱜᱩᱛᱤ ᱤᱧᱮ ᱛᱤᱸᱜᱩ ᱦᱚᱪᱚ ᱠᱤᱫᱤᱧᱟ᱾ ᱟᱯᱮ ᱤᱧᱟᱹᱜ ᱜᱚᱦᱟ ᱟᱸᱡᱚᱢ ᱞᱟᱹᱜᱤᱫ ᱟᱯᱮ ᱯᱮ ᱨᱟᱹᱥᱠᱟᱹ ᱜᱮᱭᱟ? ᱨᱟᱹᱥᱠᱟᱹ ᱜᱮᱭᱟ ᱯᱮ? ᱴᱷᱤᱠ ᱱᱚᱣᱟ ᱵᱤᱞᱚᱱᱯᱩᱨ ᱪᱟᱨᱪ ᱜᱤᱨᱡᱟᱹ ᱚᱲᱟᱜ ᱴᱷᱮᱱ ᱦᱮᱡ ᱟᱠᱟᱱ ᱨᱮ ᱟᱭᱢᱟ ᱥᱟᱱᱟᱢ ᱵᱚᱭᱦᱟ ᱟᱨ ᱢᱤᱥᱨᱟ ᱠᱚ ᱟᱹᱰᱤ ᱢᱚᱡᱽ ᱫᱩᱞᱟᱹᱲ᱾ ᱮᱱᱛᱮ ᱯᱟᱥᱮᱡ ᱢᱤᱫ ᱵᱟᱨ ᱦᱚᱲ ᱫᱚ ᱤᱧ ᱠᱚ ᱧᱮᱞ ᱟᱠᱟᱫᱤᱧᱟ, ᱱᱚᱣᱟ ᱠᱚᱨᱮᱱ ᱦᱚᱲ ᱦᱚᱸ ᱤᱧᱟᱹᱜ ᱡᱤᱭᱚᱱ ᱪᱮᱫ ᱞᱮᱠᱟ ᱛᱟᱦᱮᱸ ᱠᱟᱱᱟ ᱟᱨ ᱚᱱᱟ ᱦᱚᱸᱠᱚ ᱵᱟᱲᱟᱭᱟ ᱯᱟᱥᱮᱡ᱾ ᱦᱩᱭ ᱫᱟᱲᱮᱭᱟᱜᱼᱟ ᱱᱚᱣᱟ ᱯᱷᱟᱭᱞᱟᱣᱰᱤ ᱠᱚᱨᱮ, ᱦᱩᱭ ᱫᱟᱲᱮᱭᱟᱜᱼᱟ ᱱᱚᱣᱟ ᱨᱟᱵᱷᱟ ᱜᱷᱩᱴᱩ ᱠᱚᱨᱮ ᱤᱧᱟᱹᱜ ᱡᱤᱭᱚᱱ ᱠᱚ ᱧᱮᱞ ᱟᱠᱟᱫᱟ ᱟᱨ ᱠᱚ ᱛᱩᱞᱟᱹ ᱡᱚᱠᱷᱟ ᱵᱟᱲᱟ ᱟᱠᱟᱫᱟ᱾ ᱛᱮᱦᱮᱧ ᱫᱩᱞᱟᱹᱲᱤᱭᱟᱹ ᱥᱟᱹᱨᱤᱜᱮ ᱟᱯᱮ ᱠᱚ ᱛᱟᱞᱟᱨᱮ ᱤᱧᱤᱧ ᱛᱤᱸᱜᱩ ᱟᱠᱟᱱ᱾ ᱛᱮᱦᱮᱧ ᱤᱧ ᱫᱷᱟᱹᱞᱤᱜᱩᱲᱤ ᱨᱮᱱ ᱥᱩᱯᱷᱚᱞ ᱢᱩᱨᱢᱩ, ᱤᱧᱟᱹᱜ ᱧᱩᱛᱩᱢ ᱫᱚ ᱠᱟᱱᱟ ᱥᱩᱯᱷᱚᱞ ᱢᱩᱨᱢᱩ᱾ ᱟᱨ ᱟᱞᱮ ᱫᱚ ᱯᱩᱱ ᱵᱚᱭᱦᱟ ᱠᱚᱲᱟ ᱞᱮ ᱛᱟᱦᱮᱸ ᱠᱟᱱᱟ᱾ ᱞᱟᱹᱴᱩ ᱩᱛᱟᱹᱨᱤᱡ ᱫᱚ ᱨᱟᱠᱮᱥ ᱢᱩᱨᱢᱩᱭ ᱛᱟᱦᱮᱸ ᱠᱟᱱ ᱛᱟᱞᱮᱭᱟ, ᱫᱚᱥᱟᱨ ᱮᱯᱨᱤᱞ ᱢᱩᱨᱢᱩ, ᱛᱮᱥᱟᱨ ᱠᱩᱲᱤ ᱵᱚᱭᱦᱟ ᱢᱤᱫᱴᱮᱡ ᱥᱚᱱᱢᱚᱱᱤ ᱢᱩᱨᱢᱩ, ᱛᱮᱥᱟᱨ ᱠᱚᱲᱟ ᱵᱚᱭᱦᱟ ᱢᱤᱫᱴᱮᱱ ᱚᱱᱤᱞ ᱢᱩᱨᱢᱩ, ᱤᱱᱟᱹ ᱠᱟᱛᱮ ᱞᱟᱥᱴ ᱤᱧ ᱠᱟᱹᱱᱟᱹᱧ ᱠᱚᱲᱟ ᱵᱚᱭᱦᱟ ᱨᱮᱫᱚ ᱥᱩᱯᱷᱚᱞ ᱢᱩᱨᱢᱩ, ᱤᱧ ᱠᱷᱚᱡ ᱠᱟᱹᱴᱤᱡ ᱢᱤᱥᱨᱟ ᱢᱮᱱᱟᱭᱟ ᱫᱤᱯᱟᱞᱤ ᱢᱩᱨᱢᱩ᱾ ᱟᱞᱮ ᱜᱷᱟᱨᱚᱸᱡᱽ ᱨᱮ ᱟᱹᱰᱤ ᱩᱛᱟᱹᱨ ᱵᱮᱥᱩᱞᱩᱠᱟᱜ ᱛᱟᱦᱮᱸ ᱠᱟᱱᱟ ᱚᱠᱛᱮ ᱨᱮ, ᱢᱟᱨᱮ ᱥᱚᱢᱟᱡᱽ ᱨᱮᱞᱮ ᱛᱟᱦᱮᱸ ᱠᱟᱱ ᱚᱠᱛᱮ ᱥᱚᱢᱚᱭ ᱨᱮ ᱟᱹᱰᱤ ᱩᱛᱟᱹᱨ ᱟᱞᱮ ᱮᱠᱫᱚᱢ ᱜᱷᱟᱨᱚᱸᱡᱽ ᱨᱮ ᱟᱞᱮ ᱫᱚ ᱟᱹᱰᱤ ᱢᱟᱨᱟᱝ ᱯᱩᱡᱟᱹ ᱟᱱ ᱦᱚᱲ ᱞᱮ ᱛᱟᱦᱮᱸ ᱠᱟᱱᱟ᱾ ᱟᱨ ᱯᱩᱡᱟᱹᱜ ᱠᱟᱱ ᱥᱚᱢᱚᱭ ᱚᱠᱛᱮ ᱨᱮ ᱟᱞᱮ ᱠᱟᱹᱞᱤ ᱞᱮ ᱯᱩᱡᱟᱹᱜ ᱠᱟᱱ ᱛᱟᱦᱮᱱᱟ, ᱵᱚᱪᱷᱚᱨ ᱵᱚᱪᱷᱚᱨ ᱞᱮ ᱢᱮᱞᱟᱭᱮᱫ ᱠᱟᱱ ᱛᱟᱦᱮᱱᱟ᱾ ᱟᱨ ᱢᱮᱞᱟ ᱥᱚᱢᱚᱭ ᱚᱠᱛᱮ ᱨᱮ ᱟᱹᱰᱤ ᱩᱛᱟᱹᱨ ᱟᱞᱮ ᱜᱷᱟᱨᱚᱸᱡᱽ ᱨᱮ ᱫᱩᱠ ᱦᱮᱡ ᱵᱚᱞᱚᱭᱮᱱᱟ᱾ ᱟᱨ ᱚᱱᱟ ᱫᱩᱠ ᱦᱮᱡ ᱵᱚᱞᱚᱭᱮᱱ ᱠᱷᱟᱹᱛᱤᱨ ᱛᱮ ᱟᱞᱮ ᱵᱚᱭᱦᱟ ᱛᱟᱞᱟᱭᱤᱡ ᱮᱯᱷᱨᱟᱭᱤᱢ ᱢᱩᱨᱢᱩᱭ ᱛᱟᱦᱮᱸ ᱠᱟᱱᱟ, ᱩᱱᱤ ᱫᱚ ᱚᱱᱟ ᱨᱳᱜᱽ ᱦᱮᱡ ᱮᱱᱟ ᱟᱨ ᱚᱱᱟ ᱨᱳᱜᱽ ᱢᱤᱫᱴᱮᱱ ᱠᱮᱱᱥᱟᱨ ᱠᱟᱱᱟ, ᱟᱨ ᱚᱱᱟ ᱠᱮᱱᱥᱟᱨ ᱫᱚ ᱩᱱᱤ ᱨᱮ ᱯᱟᱲᱟᱣ ᱮᱱᱟ᱾ ᱟᱨ ᱩᱱᱤ ᱨᱮ ᱯᱟᱲᱟᱣᱮᱱ ᱠᱷᱟᱡ ᱩᱱᱤ ᱞᱮ ᱟᱥᱮᱱ ᱠᱮᱫᱮᱭᱟ, ᱜᱚᱴᱟ ᱡᱟᱭᱜᱟ ᱞᱮ ᱟᱥᱮᱱ ᱠᱮᱫᱮᱭᱟ, ᱜᱚᱴᱟ ᱵᱮᱝᱜᱚᱞ, ᱳᱭᱮᱥᱴ ᱵᱮᱝᱜᱚᱞ ᱠᱚᱨᱮ ᱞᱮ ᱟᱥᱮᱱ ᱠᱮᱫᱮᱭᱟ, ᱱᱟᱛᱮ ᱜᱩᱣᱟᱦᱟᱴᱤ ᱦᱟᱹᱵᱤᱡ ᱞᱮ ᱫᱟᱬᱟ ᱛᱤᱭᱳᱜ ᱞᱮᱫᱟ᱾ ᱟᱨ ᱩᱱᱤ ᱵᱚᱭᱦᱟ ᱡᱟᱦᱟᱸᱴᱟᱜ ᱨᱳᱜᱽ ᱯᱟᱲᱟᱣ ᱫᱮ, ᱟᱨ ᱚᱱᱟ ᱨᱳᱜᱽ ᱵᱟᱝ ᱪᱟᱵᱟ ᱞᱮᱱᱟ, ᱟᱨ ᱩᱱᱤ ᱵᱚᱭᱦᱟᱭ ᱫᱟᱱᱟᱝ ᱮᱱᱟ᱾ ᱤᱱᱟᱹ ᱛᱟᱭᱱᱚᱢ ᱟᱭᱢᱟ ᱜᱚᱴᱮᱱ ᱦᱚᱲ ᱠᱚ ᱢᱮᱛᱟᱜ ᱞᱮᱭᱟ ᱦᱟᱱᱛᱮ ᱱᱟᱛᱮ, ᱵᱚᱞᱮ, "ᱤᱥᱟᱹᱭᱚᱜ ᱯᱮ ᱟᱨ ᱟᱯᱮᱭᱟᱜ ᱨᱳᱜᱽ ᱫᱚ ᱪᱟᱵᱟᱜᱼᱟ᱾" ᱫᱩᱞᱟᱹᱲᱤᱭᱟᱹ, ᱥᱟᱹᱨᱤᱜᱮ ᱟᱞᱮ ᱞᱮ ᱤᱥᱟᱹᱭ ᱞᱮᱱᱟᱹᱧ, ᱜᱷᱟᱨᱚᱸᱡᱽ ᱥᱩᱫᱷᱟᱹ ᱞᱮ ᱤᱥᱟᱹᱭ ᱞᱮᱱᱟ᱾ ᱟᱨ ᱤᱥᱟᱹᱭ ᱠᱟᱛᱮ ᱥᱟᱹᱨᱤᱜᱮ ᱫᱩᱞᱟᱹᱲᱤᱭᱟᱹ, ᱢᱮᱱ ᱩᱫᱽᱫᱮᱥᱥᱚ ᱤᱥᱚᱨ ᱚᱠᱚᱭ ᱠᱟᱱᱟᱭ ᱚᱱᱟ ᱢᱟ ᱵᱟᱞᱮ ᱵᱟᱰᱟᱭ ᱜᱮ᱾ ᱟᱨ ᱚᱱᱠᱟᱛᱮ ᱤᱥᱟᱹᱭ ᱱᱟᱞᱮ ᱢᱚᱡᱽ ᱜᱮ, ᱮᱠᱫᱚᱢ ᱢᱟᱨᱟᱝ ᱫᱤᱱ ᱠᱚᱨᱮ ᱢᱚᱡᱽ ᱜᱮᱞᱮ ᱨᱟᱹᱥᱠᱟᱹᱜᱼᱟ᱾ ᱫᱚᱥᱟᱨ ᱟᱨᱦᱚᱸ ᱚᱱᱟ ᱯᱨᱚᱵᱞᱮᱢ ᱦᱮᱡ ᱤᱫᱤᱣᱟᱜ ᱞᱮᱭᱟ ᱟᱞᱮᱭᱟᱜ ᱜᱷᱟᱨᱚᱸᱡᱽ ᱨᱮ᱾ ᱢᱤᱫᱴᱮᱡ ᱨᱩᱣᱟᱹ ᱡᱩᱫᱤ ᱦᱮᱡ ᱮᱱ ᱟᱞᱮᱭᱟᱜ ᱜᱷᱟᱨᱚᱸᱡᱽ ᱨᱮ, ᱟᱨ ᱚᱱᱟ ᱨᱩᱣᱟᱹ ᱵᱟᱝ ᱪᱟᱵᱟᱜᱼᱟ, ᱪᱮᱫ ᱦᱚᱸ ᱵᱟᱝ ᱪᱟᱵᱟᱜᱼᱟ᱾ ᱟᱨ ᱤᱧ ᱦᱚᱸ ᱠᱟᱹᱴᱤᱡ ᱵᱚᱭᱦᱟ ᱠᱟᱱ ᱛᱟᱞᱮᱭᱟᱹᱧ, ᱵᱚᱞᱮ ᱱᱚᱝᱠᱟᱧ ᱛᱟᱦᱮᱱ ᱠᱟᱱ ᱛᱟᱦᱮᱱᱟ, ᱤᱧᱟᱹᱜ ᱡᱚᱢ ᱧᱩ, ᱦᱟᱺᱰᱤ ᱯᱟᱹᱣᱨᱟᱹ, ᱵᱤᱲᱤ ᱯᱟᱱ ᱜᱩᱣᱟᱹ, ᱵᱤᱲᱤ ᱥᱤᱜᱨᱮᱴ ᱥᱟᱱᱟᱢᱟᱜ ᱤᱧ ᱡᱚᱢ ᱧᱩᱭᱮᱫ ᱛᱟᱦᱮᱱᱟ᱾ ᱟᱨ ᱤᱱᱟᱹ ᱚᱠᱛᱮ ᱨᱮ ᱟᱞᱮ ᱵᱚᱭᱦᱟ ᱨᱮ ᱨᱳᱜᱽ ᱯᱟᱲᱟᱣᱱᱟ ᱥᱤᱝᱞᱟᱹᱭᱟᱜ ᱨᱮ, ᱟᱨ ᱩᱱᱤ ᱦᱚᱸᱭ ᱵᱟᱹᱲᱤᱡ ᱪᱟᱞᱟᱣᱱᱟ ᱚᱱᱟ ᱨᱳᱜᱽ ᱛᱮᱜᱮ᱾ ᱡᱟᱦᱟᱸᱴᱟᱜ ᱨᱮᱜᱮ ᱟᱞᱮᱭᱟᱜ ᱪᱮᱫ ᱦᱚᱸ ᱩᱯᱟᱹᱭ ᱵᱟᱹᱱᱩᱜ ᱛᱟᱞᱮᱭᱟ ᱵᱟᱧᱪᱟᱜ ᱞᱟᱹᱜᱤᱫ ᱰᱟᱦᱟᱨ᱾ ᱞᱟᱹᱴᱩᱭᱤᱡ ᱫᱟᱫᱟ ᱱᱚᱰᱮ ᱥᱨᱤᱨᱟᱢᱯᱩᱨ ᱨᱮᱭ ᱛᱟᱦᱮᱱ ᱠᱟᱱ ᱛᱟᱦᱮᱱᱟ, ᱩᱱᱤ ᱦᱚᱸ ᱨᱳᱜᱽ ᱯᱟᱲᱟᱣ ᱟᱫᱮᱭᱟ ᱟᱨ ᱩᱱᱤ ᱦᱚᱸᱭ ᱵᱟᱹᱲᱤᱡ ᱪᱟᱞᱟᱣᱱᱟ᱾ ᱫᱩᱞᱟᱹᱲᱤᱭᱟᱹ, ᱟᱞᱮ ᱚᱠᱟ ᱨᱮᱜᱮ ᱪᱷᱟᱰᱟᱣ ᱵᱟᱞᱮ ᱧᱟᱢᱮᱫ ᱛᱟᱦᱮᱱᱟ, ᱚᱠᱟ ᱨᱮᱜᱮ ᱪᱮᱫ ᱦᱚᱸ ᱵᱟᱞᱮ ᱧᱟᱢᱮᱫ ᱛᱟᱦᱮᱱᱟ᱾ ᱫᱩᱞᱟᱹᱲᱤᱭᱟᱹ, ᱛᱮᱦᱮᱧ ᱱᱚᱰᱮ ᱟᱯᱮ ᱥᱟᱢᱟᱝ ᱨᱮᱧ ᱛᱤᱸᱜᱩ ᱫᱟᱲᱮ ᱠᱟᱣᱫᱟ, ᱤᱧ ᱦᱚᱸ ᱯᱟᱥᱮᱡ ᱞᱮᱠ ᱵᱟᱹᱧ ᱛᱟᱦᱮᱸ ᱠᱟᱱᱟ᱾ ᱫᱩᱞᱟᱹᱲᱤᱭᱟᱹ, ᱫᱷᱟᱹᱞᱤᱜᱩᱲᱤ ᱟᱛᱳ ᱨᱮ ᱤᱧ ᱞᱮᱠᱟ ᱫᱚ ᱯᱟᱥᱮᱡ ᱟᱨ ᱚᱠᱚᱭ ᱦᱚᱸ ᱨᱤᱡ ᱨᱚᱝ ᱧᱩ ᱵᱩᱞᱩᱜ ᱫᱚ ᱯᱟᱥᱮᱡ ᱵᱟᱠᱚ ᱛᱟᱦᱮᱸ ᱠᱟᱱᱟ᱾ ᱫᱩᱞᱟᱹᱲᱤᱭᱟᱹ, ᱢᱤᱫ ᱫᱷᱟᱣ ᱜᱚᱱᱱᱟ ᱠᱮᱢᱯ ᱨᱮ ᱫᱮᱵᱤ ᱢᱮᱞᱟ ᱛᱟᱦᱮᱸ ᱠᱟᱱᱟ᱾ ᱤᱥᱟᱹᱭ ᱢᱟᱞᱮ ᱤᱥᱟᱹᱭ ᱦᱚᱲ ᱠᱟᱱ ᱜᱮ, ᱫᱮᱵᱤ ᱢᱮᱞᱟ ᱧᱮᱞᱤᱧ ᱪᱟᱞᱟᱣ ᱞᱮᱱᱟ᱾ ᱟᱨ ᱚᱱᱟ ᱫᱮᱵᱤ ᱢᱮᱞᱟ ᱧᱮᱞ ᱨᱮ 12ᱴᱟ ᱦᱟᱹᱵᱤᱡ ᱤᱧ ᱛᱟᱦᱮᱸ ᱠᱟᱱᱟ ᱧᱤᱫᱟᱹ, ᱢᱤᱫᱴᱮᱡ ᱠᱚᱲᱟ ᱛᱟᱞᱮ ᱞᱤᱧ ᱛᱟᱦᱮᱸ ᱠᱟᱱᱟ᱾ ᱟᱨ ᱩᱱᱨᱮ ᱫᱟᱫᱟᱜᱤᱨᱤ ᱛᱮ ᱚᱸᱰᱮᱱᱟᱜ ᱯᱚᱭᱥᱟ ᱞᱤᱧ ᱠᱟᱞᱮᱠᱥᱚᱱᱮᱫ ᱛᱟᱦᱮᱱᱟ᱾ ᱢᱤᱫᱴᱮᱡ ᱫᱚᱠᱟᱱ ᱨᱮ 20 ᱴᱟᱠᱟ ᱠᱟᱛᱮ ᱟᱹᱞᱤᱧ ᱮᱢᱟᱣᱞᱤᱧ ᱦᱩᱭᱩᱜᱼᱟ᱾ ᱢᱤᱫᱴᱮᱡ ᱫᱚᱠᱟᱱ ᱨᱮ ᱱᱚᱝᱠᱟ ᱠᱚ ᱨᱟᱸᱜᱟᱣᱱᱟ ᱵᱚᱞᱮ ᱠᱚᱢᱤᱴᱤ ᱠᱚᱠᱚ ᱦᱚᱦᱚᱣᱟᱫ ᱠᱚᱣᱟ᱾ ᱠᱚᱢᱤᱴᱤ ᱠᱚ ᱪᱟᱞᱟᱣᱮᱱ ᱥᱟᱶ ᱛᱮᱠᱚ ᱧᱮᱞ ᱠᱤᱫᱤᱧᱟ, ᱢᱤᱛᱟᱹᱧ ᱠᱟᱱᱟ ᱠᱚ, "ᱫᱟᱫᱟ, ᱟᱢ ᱠᱟᱱᱟᱢ?" ᱟᱨ ᱠᱚ ᱢᱮᱛᱟᱜ ᱠᱚᱣᱟ, "ᱡᱚᱛᱚ ᱫᱚᱠᱟᱱ ᱨᱮ ᱯᱚᱭᱥᱟ ᱯᱮ ᱮᱢᱟᱣ ᱠᱤᱧᱟ ᱫᱩᱞᱟᱹᱲᱤᱭᱟᱹ᱾" ᱟᱨ ᱡᱚᱛᱚ ᱫᱚᱠᱟᱱ ᱨᱮ ᱯᱚᱭᱥᱟ ᱞᱤᱧ ᱩᱴᱷᱟᱹᱣ ᱠᱮᱫᱟ, ᱦᱟᱺᱰᱤ ᱞᱤᱧ ᱧᱩ ᱠᱮᱫᱟ, ᱵᱮᱥ ᱛᱮᱞᱤᱧ ᱧᱩ ᱠᱮᱫᱟ 2021 ᱨᱮ᱾ ᱟᱨ ᱩᱱᱨᱮ ᱫᱩᱞᱟᱹᱲᱤᱭᱟᱹ ᱱᱚᱝᱠᱟ ᱜᱷᱚᱴᱚᱱᱟ ᱜᱷᱚᱴᱟᱣ ᱞᱮᱱᱟ, ᱦᱟᱺᱰᱤ ᱧᱩ ᱦᱚᱲᱟᱜ ᱟᱹᱰᱤ ᱢᱩᱥᱠᱤᱞ᱾ ᱟᱞᱮᱭᱟᱜ ᱜᱷᱟᱨᱚᱸᱡᱽ ᱠᱷᱟᱹᱛᱤᱨ ᱛᱮ ᱤᱧ ᱦᱚᱸ ᱛᱟᱭᱚᱢ ᱛᱮ ᱦᱟᱺᱰᱤ ᱚᱱᱠᱟᱧ ᱧᱩᱭᱮᱫ ᱛᱟᱦᱮᱱᱟ᱾ ᱜᱷᱟᱨᱚᱸᱡᱽ ᱨᱮ ᱥᱩᱞᱩᱠ ᱵᱟᱹᱱᱩᱜᱼᱟ, ᱟᱞᱮᱭᱟᱜ ᱜᱷᱟᱨᱚᱸᱡᱽ ᱨᱮ ᱵᱚᱞᱚ ᱩᱰᱩᱠᱚᱜ ᱞᱟᱹᱜᱤᱫ ᱥᱩᱞᱩᱠ ᱵᱟᱹᱱᱩᱜᱼᱟ᱾ ᱵᱚᱭᱦᱟ ᱢᱤᱫᱴᱮᱡ ᱵᱚᱭᱦᱟ ᱦᱚᱸ ᱥᱩᱞᱩᱠ ᱵᱟᱞᱮ ᱛᱟᱦᱮᱸ ᱠᱟᱱᱟ ᱫᱩᱞᱟᱹᱲᱤᱭᱟᱹ᱾ ᱟᱨ ᱚᱱᱠᱟ ᱵᱮᱥᱩᱞᱩᱠ ᱛᱮᱜᱮ ᱢᱤᱫ ᱵᱚᱭᱦᱟᱭ ᱨᱩᱣᱟᱹ, ᱨᱩᱣᱟᱹ ᱜᱷᱟᱹᱲᱤᱡ ᱛᱮᱞᱮ ᱪᱟᱞᱟᱜ ᱠᱟᱱ ᱛᱟᱦᱮᱸᱫ᱾ ᱟᱨ ᱵᱚᱭᱦᱟ ᱚᱱᱠᱟ ᱚᱱᱠᱟᱛᱮ ᱡᱚᱛᱚ ᱨᱳᱜᱽ ᱯᱟᱲᱟᱜ ᱟᱨ ᱢᱤᱫᱴᱮᱡ ᱦᱚᱸ ᱪᱷᱟᱰᱟᱣ ᱵᱟᱹᱱᱩᱜᱼᱟ᱾ ᱟᱨ ᱡᱚᱛᱚ ᱵᱚᱭᱦᱟ ᱤᱧ ᱠᱚ ᱵᱟᱹᱜᱤᱣᱟᱹᱫᱤᱧᱟ᱾ ᱫᱩᱞᱟᱹᱲᱤᱭᱟᱹ, ᱤᱧ ᱵᱚᱭᱦᱟ ᱵᱷᱤᱛᱤᱨ ᱨᱮ ᱱᱤᱛᱚᱜ ᱤᱧ ᱜᱮ ᱢᱤᱫᱴᱮᱡ ᱢᱤᱱᱟᱹᱧᱟ᱾ ᱟᱨ ᱚᱱᱠᱟᱛᱮ ᱟᱭᱢᱟ ᱩᱛᱟᱹᱨ ᱥᱚᱢᱯᱚᱛᱤ ᱞᱮ ᱪᱟᱵᱟ ᱠᱮᱫᱟ, ᱟᱭᱢᱟ ᱩᱛᱟᱹᱨ ᱡᱚᱢ ᱧᱩ ᱞᱮ ᱪᱟᱵᱟ ᱠᱮᱫᱟ, ᱦᱟᱥᱟ ᱡᱟᱭᱜᱟ ᱠᱚ ᱪᱟᱵᱟᱭᱮᱱ ᱛᱟᱞᱮᱭᱟ᱾ ᱢᱩᱪᱟᱹᱫ ᱨᱮ ᱤᱧ ᱦᱚᱸ ᱜᱚᱡᱚᱜ ᱴᱟᱭᱤᱢ ᱨᱮᱧ ᱛᱟᱦᱮᱸ ᱠᱟᱱᱟ᱾ ᱟᱨ ᱩᱱᱨᱮ ᱜᱩᱢᱱᱟ ᱠᱷᱮᱢ ᱠᱷᱚᱱ ᱦᱤᱡᱩᱜ ᱥᱚᱢᱚᱭ ᱢᱤᱫᱴᱮᱡ ᱴᱳᱴᱳ ᱨᱮᱠᱚ ᱫᱮᱡ ᱠᱟᱱ ᱛᱟᱞᱮ ᱛᱟᱦᱮᱱᱟ, ᱪᱷᱚᱭ ᱡᱚᱱ ᱜᱟᱱ ᱠᱚᱲᱟ ᱦᱚᱲ ᱠᱚ ᱛᱟᱦᱮᱸ ᱠᱟᱱᱟ᱾ ᱟᱨ ᱟᱹᱞᱤᱧ ᱫᱚ ᱵᱟᱨ ᱦᱚᱲ ᱫᱚ ᱢᱤᱫᱴᱮᱡ ᱯᱟᱞᱥᱟᱨ ᱵᱟᱭᱤᱠ ᱨᱮᱞᱤᱧ ᱛᱟᱦᱮᱸ ᱠᱟᱱᱟ᱾ ᱟᱫᱚ ᱢᱤᱫᱴᱮᱡ ᱠᱮᱱᱴᱮᱱᱟᱨ ᱜᱟᱹᱰᱤ ᱛᱟᱦᱮᱸ ᱠᱟᱱᱟ, ᱟᱫᱚ ᱚᱱᱟᱛᱮ ᱟᱹᱰᱤ ᱡᱟᱣᱰᱤ ᱵᱚᱞᱮ ᱚᱱᱟ ᱴᱳᱴᱳ ᱵᱟᱭ ᱛᱟᱹᱠᱤᱡ ᱛᱤᱭᱟᱹᱜ ᱞᱮᱫᱟ᱾ ᱟᱫᱚ ᱩᱱᱤ ᱠᱚᱲᱟᱭ ᱢᱮᱱ ᱠᱮᱫ ᱛᱟᱹᱞᱤᱧᱟ, "ᱫᱮᱞᱟ ᱱᱩᱭ ᱞᱟᱝ ᱞᱟᱜᱟ ᱞᱮᱜᱮ, ᱦᱟᱱᱛᱮ ᱨᱮ ᱞᱟᱜᱟ ᱛᱤᱭᱟᱹᱜ ᱠᱟᱛᱮ ᱞᱟᱝ ᱫᱟᱞᱮᱭᱟ᱾" ᱩᱱ ᱥᱚᱢᱚᱭ ᱫᱩᱞᱟᱹᱲᱤᱭᱟᱹ ᱞᱤᱧ ᱞᱟᱜᱟᱭᱮᱫᱮ ᱠᱟᱱ ᱛᱟᱦᱮᱱᱟ᱾ ᱦᱟᱵᱨᱩᱵᱤᱱ ᱠᱳᱨᱴ ᱠᱷᱚᱱ ᱨᱟᱠᱟᱵᱚᱜ ᱰᱟᱦᱟᱨ, ᱚᱸᱰᱮ ᱫᱚ ᱟᱯ ᱰᱟᱣᱩᱱ ᱜᱮ ᱛᱟᱦᱮᱸ ᱠᱟᱱᱟ, ᱱᱚᱝᱠᱟ ᱱᱟᱛᱮ ᱵᱟᱡᱟᱨ ᱯᱷᱮᱰᱚᱜ ᱞᱟᱹᱜᱤᱫ ᱜᱚᱸᱥᱟᱭᱜᱟᱸᱣ ᱪᱟᱞᱟᱜ ᱞᱟᱹᱜᱤᱫ᱾ ᱚᱸᱰᱮ ᱜᱟᱹᱰᱤ ᱱᱚᱝᱠᱟᱛᱮ ᱨᱟᱠᱟᱵ ᱮ ᱛᱟᱦᱮᱱᱟ, ᱚᱱᱟ ᱜᱟᱹᱰᱤ ᱫᱚ ᱚᱸᱰᱮ ᱥᱞᱤᱯ ᱱᱟ ᱫᱩᱞᱟᱹᱲᱤᱭᱟᱹ᱾ ᱤᱧ ᱫᱚ ᱩᱱᱤ ᱰᱨᱟᱭᱵᱷᱟᱨ ᱪᱮᱛᱟᱱ ᱛᱮᱧ ᱛᱟᱵ ᱪᱟᱞᱟᱣᱱᱟ ᱟᱨ ᱩᱱᱤ ᱰᱨᱟᱭᱵᱷᱟᱨ ᱫᱚ ᱚᱸᱰᱮ ᱜᱮ ᱥᱤᱸᱫᱩᱨ ᱛᱮᱭ ᱧᱩᱨᱦᱟᱹᱭᱮᱱᱟ᱾ ᱤᱧᱟᱹᱜ ᱫᱚ ᱱᱚᱣᱟ ᱢᱚᱪᱟ ᱡᱚᱛᱚ ᱪᱟᱞᱟᱣᱱᱟ ᱟᱨ ᱩᱱᱤ ᱰᱨᱟᱭᱵᱷᱟᱨ ᱚᱠᱚᱭᱴᱟᱜ ᱜᱟᱹᱰᱤ ᱪᱟᱞᱟᱣ ᱞᱮᱫ ᱛᱟᱹᱞᱤᱧ ᱛᱟᱦᱮᱱ ᱫᱚ, ᱩᱱᱤ ᱫᱚ ᱱᱚᱣᱟ ᱫᱟᱹᱵᱤ ᱡᱟᱝ ᱨᱟᱹᱯᱩᱫ ᱮᱱ ᱛᱟᱭᱟ᱾ ᱫᱩᱞᱟᱹᱲᱤᱭᱟᱹ, ᱡᱩᱫᱤ ᱟᱹᱞᱤᱧ ᱪᱮᱛᱟᱱ ᱨᱮ ᱤᱥᱚᱨᱟᱜ ᱨᱩᱠᱷᱤᱭᱟᱹ ᱵᱟᱝ ᱛᱟᱦᱮᱱ ᱠᱷᱟᱱ, ᱟᱹᱞᱤᱧ ᱫᱚ ᱜᱩᱸᱰᱟᱹ ᱜᱮ ᱦᱚᱞᱚᱝ ᱞᱮᱠᱟᱧ ᱜᱩᱸᱰᱟᱹ ᱠᱚᱜᱼᱟ᱾ ᱫᱩᱞᱟᱹᱲᱤᱭᱟᱹ, ᱚᱲᱟᱜ ᱤᱧ ᱦᱤᱡᱩᱜᱼᱟ ᱧᱩ ᱵᱩᱞ ᱠᱟᱛᱮ᱾ ᱚᱲᱟᱜ ᱨᱮᱱ ᱦᱚᱲ ᱦᱚᱸᱧ ᱠᱮᱪᱟᱞᱮᱫ ᱠᱚ ᱛᱟᱦᱮᱸᱫ᱾ ᱟᱭᱢᱟ ᱦᱚᱲ ᱛᱩᱞᱩᱡ ᱤᱧ ᱡᱷᱚᱜᱽᱲᱟᱜ ᱠᱟᱱ ᱛᱟᱦᱮᱸᱱᱟ᱾ ᱚᱠᱚᱭ ᱛᱩᱞᱩᱡ ᱜᱮ ᱥᱩᱞᱩᱠ ᱵᱟᱹᱧ ᱛᱟᱦᱮᱱ ᱠᱟᱱ ᱛᱟᱦᱮᱸᱫ᱾ ᱟᱛᱳ ᱨᱮᱱ ᱦᱚᱲ ᱠᱚ ᱵᱚᱛᱚᱨᱟᱹᱧ ᱠᱟᱱ ᱛᱟᱦᱮᱸᱫ᱾ ᱟᱛᱳ ᱥᱩᱫᱷᱟᱹᱨ ᱨᱮᱱ ᱦᱚᱲᱤᱧ ᱫᱚᱜ ᱫᱟᱞᱟᱣᱮᱫ ᱠᱚ ᱛᱟᱦᱮᱱᱟ ᱫᱷᱟᱹᱞᱤᱜᱩᱲᱤ ᱟᱛᱳ ᱨᱮ᱾ ᱟᱞᱮ ᱟᱛᱳ ᱫᱚ ᱱᱚᱝᱠᱟᱱᱟᱜ ᱵᱟᱹᱲᱤᱡ ᱚᱯᱚᱥᱛᱷᱤᱛᱤ ᱨᱮ ᱛᱟᱦᱮᱸ ᱠᱟᱱᱟ ᱫᱩᱞᱟᱹᱲᱤᱭᱟᱹ᱾ ᱤᱧᱤᱧ ᱦᱩᱫᱤᱥ ᱠᱟᱫ ᱛᱟᱦᱮᱱᱟ, ᱤᱧ ᱫᱚ ᱢᱚᱡᱽ ᱛᱮᱫᱚ ᱵᱟᱹᱧ ᱜᱚᱡᱚᱜᱼᱟ, ᱨᱩᱣᱟᱹ ᱦᱟᱹᱥᱩ ᱠᱚᱛᱮ ᱫᱚ ᱵᱟᱹᱧ ᱜᱚᱡᱚᱜᱼᱟ, ᱦᱩᱭ ᱫᱟᱲᱮᱭᱟᱜᱼᱟ ᱚᱠᱚᱭ ᱪᱚ ᱤᱧ ᱠᱚ ᱜᱚᱡᱤᱧᱟ ᱱᱟᱦᱟᱜ᱾ ᱚᱱᱠᱟᱱᱟᱜ ᱴᱟᱨᱜᱮᱴ ᱨᱤᱧ ᱛᱟᱦᱮᱸ ᱠᱟᱱᱟ᱾ ᱟᱨ ᱚᱱᱠᱟᱛᱮ ᱫᱩᱞᱟᱹᱲᱤᱭᱟᱹ, ᱥᱟᱹᱨᱤᱜᱮ ᱟᱞᱮ ᱟᱛᱳ ᱨᱮ ᱟᱹᱰᱤ ᱩᱛᱟᱹᱨ ᱵᱟᱹᱲᱤᱡ ᱛᱟᱦᱮᱸ ᱠᱟᱱᱟ᱾ ᱟᱹᱰᱤ ᱩᱛᱟᱹᱨ ᱦᱚᱲ ᱠᱚ ᱜᱚᱡᱚᱜ ᱠᱟᱱ ᱛᱟᱦᱮᱸᱫ᱾ ᱵᱚᱪᱷᱚᱨ ᱵᱚᱪᱷᱚᱨ ᱠᱚ ᱢᱟᱜ ᱜᱚᱡᱚᱜᱼᱟ, ᱵᱚᱪᱷᱚᱨ ᱵᱚᱪᱷᱚᱨ ᱠᱚ ᱛᱩᱧ ᱜᱚᱡᱚᱜᱼᱟ, ᱵᱚᱪᱷᱚᱨ ᱵᱚᱪᱷᱚᱨ ᱪᱮᱫ ᱞᱮᱠᱟ ᱛᱮᱠᱚ ᱜᱚᱡᱚᱜᱼᱟ, ᱯᱟᱹᱥᱤ ᱜᱚᱡᱚᱜᱼᱟ᱾ ᱫᱩᱞᱟᱹᱲᱤᱭᱟᱹ, ᱟᱞᱮ ᱟᱛᱳ ᱚᱱᱠᱟᱱ ᱟᱛᱳ ᱛᱟᱦᱮᱸ ᱠᱟᱱᱟ᱾ ᱛᱮᱦᱮᱧ ᱱᱚᱣᱟ ᱠᱚᱨᱮ ᱟᱞᱮ ᱥᱮᱫ ᱨᱮᱱ ᱠᱩᱲᱤ ᱠᱚ ᱢᱤᱫ ᱵᱟᱨ ᱠᱚ ᱴᱷᱟᱶ ᱵᱟᱲᱟᱣ ᱠᱟᱱᱟ, ᱩᱱᱠᱩ ᱠᱚᱦᱚᱸ ᱠᱚ ᱞᱟᱹᱭ ᱫᱟᱲᱮᱭᱟᱯᱮᱭᱟ᱾ ᱛᱮᱦᱮᱧ ᱫᱩᱞᱟᱹᱲᱤᱭᱟᱹ, ᱛᱤᱱᱨᱮ ᱟᱵᱚᱨᱮᱱ ᱯᱨᱚᱵᱷᱩ ᱨᱮᱱ ᱜᱩᱛᱤ ᱫᱷᱟᱹᱞᱤᱜᱩᱲᱤ ᱟᱛᱳᱭ ᱵᱚᱞᱚᱭᱮᱱᱟ, ᱟᱨ ᱵᱚᱞᱚ ᱠᱟᱛᱮ ᱢᱤᱫᱴᱮᱡ ᱜᱷᱟᱨᱚᱸᱡᱽ ᱨᱮ ᱵᱟᱦᱧᱟᱨᱤᱧ ᱦᱚᱲ ᱠᱟᱱᱟᱭ, ᱩᱱᱤ ᱥᱟᱶᱛᱮ ᱱᱩᱭᱟᱜ ᱦᱤᱞᱢᱤᱞ ᱦᱩᱭᱮᱱ ᱛᱟᱭᱟ᱾ ᱟᱨ ᱚᱱᱟ ᱦᱤᱞᱢᱤᱞ ᱨᱮ ᱩᱱᱤ ᱵᱚᱭᱦᱟ ᱵᱟᱦᱧᱟᱨᱤᱧ ᱫᱚ ᱠᱤᱰᱱᱤ ᱰᱮᱢᱮᱡᱽ ᱛᱟᱦᱮᱸ ᱠᱟᱱ ᱛᱟᱭᱟ᱾ ᱦᱚᱥᱯᱤᱴᱟᱞ ᱨᱮ ᱠᱚ ᱵᱷᱚᱨᱛᱤ ᱞᱮᱫᱮᱭᱟ, ᱱᱚᱣᱟ ᱦᱟᱵᱨᱩᱵᱤᱞ ᱦᱚᱥᱯᱤᱴᱟᱞ ᱨᱮᱞᱮ ᱵᱷᱚᱨᱛᱤ ᱠᱮᱫᱮᱭᱟ᱾ ᱚᱸᱰᱮ ᱠᱚ ᱥᱳᱱᱳᱜᱨᱟᱯᱷ ᱠᱮᱫᱮᱭᱟ, ᱧᱮᱞ ᱠᱮᱫᱮᱭᱟ, ᱠᱤᱰᱱᱤ ᱰᱮᱢᱮᱡᱽ ᱜᱮᱛᱟᱭᱟ᱾ ᱠᱚᱠᱲᱟᱡᱷᱟᱲ ᱠᱚ ᱠᱩᱞ ᱠᱮᱫ ᱠᱚᱣᱟ, ᱠᱚᱠᱲᱟᱡᱷᱟᱲ ᱠᱚ ᱤᱫᱤ ᱠᱮᱫ ᱞᱮᱭᱟ᱾ ᱚᱸᱰᱮ ᱪᱟᱞᱟᱣᱱᱟ, ᱚᱸᱰᱮ ᱦᱚᱸ ᱩᱱᱤᱭᱟᱜ ᱠᱤᱰᱱᱤ ᱠᱚ ᱧᱮᱞ ᱠᱮᱫ ᱛᱟᱭᱟ, ᱰᱮᱢᱮᱡᱽ ᱜᱮᱭᱟ᱾ ᱨᱤᱯᱳᱨᱴ ᱠᱚ ᱞᱟᱜᱟᱣ ᱠᱮᱫᱟ, ᱚᱞ ᱠᱮᱫᱟ, ᱟᱨ ᱠᱤᱰᱱᱤ ᱰᱮᱢᱮᱡᱽ ᱜᱮᱠᱚ ᱞᱟᱹᱭ ᱠᱮᱫᱟ᱾ ᱢᱮᱱ ᱠᱮᱫᱟ ᱠᱚ, ᱱᱚᱣᱟ ᱠᱤᱰᱱᱤ ᱫᱚ ᱯᱟᱞᱴᱟᱣ ᱦᱩᱭᱩᱜᱼᱟ᱾ ᱟᱨ ᱚᱱᱟ ᱠᱤᱰᱱᱤ ᱯᱟᱞᱴᱟᱣ ᱵᱟᱵᱚᱫ ᱨᱮ ᱵᱚᱲᱚᱯᱮᱴᱟ ᱠᱚ ᱨᱤᱯᱷᱟᱨ ᱠᱮᱫᱮᱭᱟ᱾ ᱛᱚᱵᱮ ᱯᱚᱭᱥᱟ ᱨᱮᱱᱟᱜ ᱠᱚᱢᱡᱩᱨᱤ ᱛᱟᱦᱮᱸ ᱠᱟᱱᱟ, ᱯᱚᱭᱥᱟ ᱚᱠᱟᱨᱮ ᱧᱟᱢᱚᱜᱼᱟ? ᱟᱨ ᱚᱱᱟ ᱯᱚᱭᱥᱟ ᱵᱟᱵᱚᱫ ᱨᱮ ᱩᱱᱤ ᱨᱮᱱ ᱠᱟᱹᱴᱤᱡ ᱵᱚᱭᱦᱟ ᱱᱤᱛ ᱟᱞᱮ ᱥᱟᱶ ᱛᱮᱦᱚᱸ ᱢᱮᱱᱟᱭᱟ᱾ ᱟᱨ ᱩᱱᱤ ᱢᱮᱱ ᱠᱮᱫᱟ, "ᱢᱟ ᱚᱲᱟᱜ ᱟᱹᱜᱩ ᱞᱟᱦᱟ ᱞᱮᱢ, ᱦᱮᱡ ᱞᱟᱦᱟ ᱞᱮᱱ ᱢᱮ, ᱟᱫᱚ ᱵᱚᱱ ᱪᱟᱞᱟᱜᱼᱟ ᱵᱚᱲᱚᱯᱮᱴᱟ᱾" ᱚᱲᱟᱜ ᱠᱚ ᱟᱹᱜᱩ ᱠᱮᱫᱮᱭᱟᱞᱮ᱾ ᱚᱲᱟᱜ ᱨᱮ ᱟᱹᱜᱩ ᱠᱟᱛᱮ ᱟᱵᱚᱨᱮᱱ ᱯᱨᱚᱵᱷᱩ ᱨᱮᱱ ᱜᱩᱛᱤ ᱱᱩᱭ ᱱᱤᱛᱚᱜ ᱚᱠᱚᱭᱴᱟᱜ ᱟᱵᱚ ᱥᱟᱢᱟᱝ ᱨᱮᱭ ᱧᱮᱞᱚᱜ ᱠᱟᱱ, ᱩᱱᱤ ᱠᱚ ᱦᱚᱦᱚ ᱟᱫᱮᱭᱟ ᱦᱟᱱᱮ ᱢᱟᱸᱡᱟᱱ ᱰᱩᱝᱨᱤ ᱨᱮ᱾ ᱟᱨ ᱩᱱᱨᱮ ᱩᱱᱤ ᱞᱟᱹᱜᱤᱫ ᱯᱨᱮᱭᱟᱨ ᱦᱩᱭᱱᱟ᱾ ᱟᱨ ᱩᱱᱨᱮ ᱯᱨᱚᱵᱷᱩ ᱨᱮᱱ ᱜᱩᱛᱤᱭ ᱢᱮᱱ ᱠᱮᱫᱟ, ᱱᱚᱣᱟ ᱚᱠᱟᱴᱟᱜ ᱟᱢᱟᱜ ᱠᱤᱰᱱᱤ ᱰᱮᱢᱮᱡᱽ ᱛᱮᱦᱮᱧ ᱫᱚ ᱪᱟᱵᱟᱭᱮᱱᱟ᱾ ᱟᱢᱟᱜ ᱚᱠᱟ ᱱᱚᱣᱟ ᱵᱚᱲᱚ ᱵᱮᱰ ᱨᱮ ᱪᱟᱞᱟᱣ ᱠᱟᱛᱮ ᱟᱢ ᱠᱚ ᱪᱮᱠ ᱢᱮᱭᱟ, ᱢᱮᱰᱤᱠᱮᱞ ᱢᱮᱭᱟ, ᱥᱳᱱᱳᱜᱨᱟᱯᱷ ᱢᱮᱭᱟ, ᱱᱚᱨᱢᱟᱞ ᱜᱮᱛᱟᱢᱟ ᱡᱚᱛᱚ᱾ ᱠᱷᱟᱴᱚ ᱧᱚᱜ᱾ ᱟᱨ ᱚᱱᱠᱟᱛᱮ ᱚᱱᱟ ᱤᱭᱟᱹ ᱦᱩᱭᱱᱟ᱾ ᱟᱨ ᱠᱚ ᱤᱫᱤ ᱠᱮᱫᱮᱭᱟ ᱚᱸᱰᱮ, ᱟᱨ ᱚᱱᱟ ᱫᱚ ᱪᱟᱵᱟᱭᱮᱱ ᱛᱟᱭᱟ᱾ ᱫᱩᱞᱟᱹᱲᱤᱭᱟᱹ, ᱥᱟᱹᱨᱤᱜᱮ ᱤᱧ ᱚᱱᱟᱧ ᱧᱮᱞ ᱠᱮᱫ ᱠᱷᱟᱱ ᱤᱧᱟᱹᱜ ᱢᱚᱱ ᱟᱹᱪᱩᱨᱮᱱ ᱛᱤᱧᱟᱹ, ᱤᱧᱟᱹᱜ ᱢᱚᱱ ᱵᱚᱫᱚᱞᱮᱱ ᱛᱤᱧᱟᱹ᱾ ᱟᱨ ᱟᱞᱮ ᱜᱷᱟᱨᱚᱸᱡᱽ ᱨᱮ ᱚᱠᱟᱴᱟᱜ ᱵᱮᱥᱩᱞᱩᱠ ᱛᱟᱦᱮᱸ ᱠᱟᱱ ᱟᱨ ᱜᱚᱡᱚᱜ ᱛᱟᱦᱮᱸ ᱠᱟᱱ ᱛᱟᱞᱮ ᱵᱚᱪᱷᱚᱨ ᱵᱚᱪᱷᱚᱨ, ᱚᱠᱟᱴᱟᱜ ᱤᱧᱟᱹᱜ ᱦᱟᱺᱰᱤ ᱧᱩ, ᱪᱩᱴᱤ ᱧᱩ, ᱯᱟᱱ ᱜᱩᱣᱟᱹ ᱡᱚᱢ, ᱛᱷᱟᱢᱟᱠᱩᱨ ᱛᱟᱦᱮᱸ ᱠᱟᱱ ᱛᱤᱧ, ᱚᱱᱟ ᱠᱚ ᱡᱚᱛᱚ ᱵᱚᱫᱚᱞ ᱠᱮᱫᱟ᱾ ᱢᱚᱱᱤᱧ ᱟᱹᱪᱩᱨ ᱠᱮᱫᱟ, ᱯᱨᱚᱵᱷᱩ ᱥᱮᱫ ᱤᱧ ᱥᱟᱢᱟᱝ ᱠᱮᱫᱟ᱾ ᱦᱮ ᱯᱨᱚᱵᱷᱩ, ᱤᱧ ᱚᱠᱟᱧ ᱠᱟᱹᱭ ᱟᱠᱟᱫ, ᱤᱠᱟᱹᱧ ᱠᱷᱚᱡᱚᱜ ᱠᱟᱱᱟ ᱯᱮ᱾ ᱟᱨ ᱩᱱᱨᱮ ᱯᱨᱚᱵᱷᱩ ᱤᱧᱮ ᱤᱠᱟᱹ ᱠᱟᱹᱫᱤᱧᱟ᱾ ᱟᱞᱮ ᱡᱟᱹᱥᱛᱤ ᱫᱤᱱ ᱫᱚ ᱱᱤᱛᱚᱜ ᱵᱟᱞᱮ ᱦᱩᱭ ᱠᱟᱱᱟ᱾ ᱤᱥᱚᱨ ᱤᱧ ᱧᱟᱢ ᱠᱟᱛᱮ ᱢᱟᱛᱨᱚ 2 ᱵᱚᱪᱷᱚᱨ ᱤᱧ ᱦᱩᱭ ᱠᱟᱱᱟ᱾ 2 ᱵᱚᱪᱷᱚᱨ ᱫᱤᱱ ᱦᱩᱭ ᱠᱟᱛᱮ ᱟᱞᱮᱭᱟᱜ ᱜᱷᱟᱨᱚᱸᱡᱽ ᱨᱮ ᱵᱟᱨᱦᱮ ᱠᱷᱚᱱ ᱪᱟᱞᱟᱣ ᱠᱟᱛᱮ ᱦᱚᱲ ᱥᱩᱞᱩᱠ ᱠᱚ ᱟᱴᱠᱟᱨ ᱫᱟ, ᱥᱟᱱᱛᱤ ᱠᱚ ᱧᱟᱢ ᱫᱟ ᱫᱩᱞᱟᱹᱲᱤᱭᱟᱹ᱾ ᱟᱨ ᱟᱞᱮᱭᱟᱜ ᱜᱷᱟᱨᱚᱸᱡᱽ ᱪᱟᱞᱟᱣ ᱠᱟᱛᱮ ᱡᱟᱦᱟᱸ ᱞᱮᱠᱟᱱᱤᱡ ᱜᱮ ᱫᱩᱠ ᱵᱤᱯᱚᱫ ᱠᱟᱛᱮ ᱮ ᱪᱟᱞᱟᱣ ᱟᱠᱟᱱ, ᱪᱮᱴᱷᱟ ᱯᱩᱨᱴᱷᱟᱹ ᱠᱟᱛᱮ ᱮ ᱨᱩᱣᱟᱹᱲᱚᱜᱼᱟ᱾ ᱟᱢᱮᱱ᱾ ᱫᱩᱞᱟᱹᱲᱤᱭᱟᱹ, ᱛᱮᱦᱮᱧ ᱩᱱᱤ ᱤᱥᱚᱨ ᱠᱟᱱᱟᱭ, ᱚᱠᱚᱭ ᱫᱚ ᱡᱚᱛ ᱥᱤᱢᱟ ᱨᱮᱱ ᱡᱤᱣᱮᱫ ᱤᱥᱚᱨ ᱵᱟᱵᱟ᱾ ᱟᱯᱱᱟᱨᱟᱜ ᱚᱱᱛᱚᱨ ᱨᱟᱹᱠᱷᱤ ᱡᱚᱜᱟᱣ ᱨᱮ ᱫᱚᱦᱚ ᱫᱟᱲᱮᱭᱟᱜ ᱩᱱᱤ ᱤᱥᱚᱨ ᱠᱟᱱᱟᱭ ᱟᱢ ᱟᱨ ᱤᱧ ᱵᱚᱫᱚᱞᱤᱧ ᱞᱟᱹᱜᱤᱫ ᱫᱚ᱾ ᱟᱢᱮᱱ᱾ ᱫᱩᱞᱟᱹᱲᱤᱭᱟᱹ, ᱩᱱᱤ ᱤᱥᱚᱨ ᱜᱮ ᱤᱧᱮ ᱵᱚᱫᱚᱞ ᱠᱟᱫᱟ᱾ ᱫᱩᱞᱟᱹᱲᱤᱭᱟᱹ, ᱡᱟᱹᱥᱛᱤ ᱥᱚᱢᱚᱭ ᱵᱟᱝ ᱦᱟᱛᱟᱣ ᱠᱟᱛᱮ ᱛᱮᱦᱮᱧ ᱱᱚᱣᱟ ᱠᱷᱟᱴᱚ ᱥᱚᱢᱚᱭ ᱦᱟᱛᱟᱣ ᱠᱟᱛᱮ ᱜᱮ ᱛᱮᱦᱮᱧᱟᱜ ᱤᱧᱟᱹᱜ ᱜᱚᱦᱟ ᱫᱚ ᱱᱚᱰᱮ ᱜᱮ ᱢᱩᱪᱟᱹᱫ ᱠᱮᱫᱟ᱾ ᱟᱭᱢᱟ ᱥᱟᱨᱦᱟᱣ᱾ ᱫᱩᱞᱟᱹᱲᱤᱭᱟᱹ, ᱠᱷᱟᱴᱚ ᱛᱮ ᱟᱨᱦᱚᱸᱧ ᱛᱚᱸᱜᱮ ᱧᱚᱜ ᱛᱟᱵᱚᱱᱟ᱾ ᱱᱚᱝᱠᱟᱱ ᱦᱚᱲᱮ ᱛᱟᱦᱮᱸ ᱠᱟᱱᱟ ᱫᱩᱞᱟᱹᱲᱤᱭᱟᱹ, ᱚᱲᱟᱜ ᱛᱮ ᱪᱟᱞᱟᱣ ᱞᱮᱱᱠᱷᱟᱱ ᱚᱲᱟᱜ ᱨᱮᱱ ᱦᱚᱲ ᱫᱚᱠᱚ ᱞᱩᱠᱩᱨ ᱞᱩᱠᱩᱨᱚᱜ ᱠᱟᱱ ᱛᱟᱦᱮᱸᱫ᱾ ᱩᱱᱤᱭᱟᱜ ᱦᱤᱡᱩᱜ ᱡᱚᱦᱟᱨ ᱫᱚ ᱱᱚᱝᱠᱟ ᱛᱟᱦᱮᱸ ᱠᱟᱱᱟ, ᱡᱟᱸᱜᱟ ᱛᱮ ᱥᱤᱞᱯᱤᱧ ᱮ ᱫᱤᱲᱤᱢ ᱢᱟᱨᱟᱣ ᱞᱟᱦᱟᱭᱟ᱾ ᱞᱩᱠᱩᱨ ᱞᱩᱠᱩᱨ ᱠᱚ ᱛᱟᱦᱮᱱᱟ, ᱜᱤᱫᱽᱨᱟᱹ ᱠᱚ, ᱜᱚᱜᱚ ᱡᱚᱱᱟ ᱠᱚ, ᱚᱱᱠᱟ᱾ ᱟᱨ ᱮᱴᱟᱜ ᱦᱚᱲ ᱦᱚᱸ, ᱮᱸᱜᱟᱛ ᱟᱯᱟᱛ ᱡᱚᱛᱚ ᱚᱱᱠᱟᱱ ᱦᱚᱲᱮ ᱛᱟᱦᱮᱸ ᱠᱟᱱᱟ᱾ ᱦᱟᱛᱤᱭᱟᱨ ᱫᱷᱟᱨᱤ ᱥᱟᱥᱟᱵ ᱦᱚᱲᱮ ᱛᱟᱦᱮᱸ ᱠᱟᱱᱟ᱾ ᱧᱤᱫᱟᱹ ᱫᱟᱬᱟᱱ ᱠᱚᱲᱟᱭ ᱛᱟᱦᱮᱸ ᱠᱟᱱᱟ᱾ ᱟᱨ ᱥᱤᱧ ᱧᱤᱫᱟᱹ ᱦᱟᱺᱰᱤ ᱧᱩ, ᱚᱠᱚᱭᱴᱟᱜ ᱵᱟᱦᱧᱟᱨ ᱛᱮ ᱞᱟᱹᱭ ᱠᱮᱫᱮ, ᱩᱱᱤ ᱦᱚᱸ 24 ᱜᱷᱚᱱᱴᱟ ᱧᱩ, ᱩᱱᱤ ᱫᱚ ᱮᱵᱷᱮᱱ ᱥᱩᱛᱤ ᱫᱚ ᱵᱟᱭ ᱛᱟᱦᱮᱱ ᱠᱟᱱ ᱛᱟᱦᱮᱸᱫ᱾ ᱟᱨ ᱚᱱᱟ ᱟᱹᱛᱩ ᱱᱚᱝᱠᱟᱱ ᱟᱹᱛᱩ ᱛᱟᱦᱮᱸ ᱠᱟᱱᱟ, ᱵᱚᱪᱷᱚᱨ ᱵᱚᱪᱷᱚᱨ ᱦᱚᱲ ᱠᱚ ᱜᱩᱡᱩᱜᱼᱟ᱾ ᱱᱟᱢᱰᱟᱠ ᱟᱹᱛᱩ ᱠᱟᱱᱟ ᱱᱚᱣᱟ ᱠᱚᱠᱲᱟᱡᱷᱟᱲ ᱰᱤᱥᱴᱨᱤᱠᱴ ᱨᱮ ᱥᱮ ᱟᱥᱟᱢ ᱨᱮ, ᱵᱟᱹᱧ ᱵᱟᱰᱟᱭᱟ᱾ ᱵᱚᱪᱷᱚᱨ ᱵᱚᱪᱷᱚᱨ ᱜᱩᱡᱩᱜ ᱛᱮᱜᱮ ᱡᱚᱲᱟ, ᱦᱚᱭᱛᱳ ᱢᱟᱜ ᱜᱚᱡ, ᱦᱚᱭᱛᱳ ᱛᱩᱧ ᱜᱚᱡ, ᱦᱚᱭᱛᱳ ᱫᱟᱞ ᱜᱚᱡ, ᱚᱱᱠᱟᱱ ᱟᱹᱛᱩ ᱛᱟᱦᱮᱸ ᱠᱟᱱᱟ᱾ ᱡᱚᱛᱚ ᱦᱚᱲ ᱜᱮ ᱠᱷᱟᱛᱟᱨᱱᱟᱠ ᱦᱚᱲ ᱠᱚ ᱛᱟᱦᱮᱸ ᱠᱟᱱᱟ᱾ ᱢᱮᱱᱠᱷᱟᱱ ᱚᱱᱟ ᱟᱹᱛᱩ ᱱᱤᱛᱚᱜ ᱫᱚ ᱵᱚᱫᱚᱞ ᱠᱟᱱᱟ᱾ ᱚᱱᱟ ᱟᱹᱛᱩ ᱡᱟᱦᱟᱸᱭ ᱡᱩᱫᱤ ᱢᱮᱱ ᱞᱮᱠᱷᱟᱱ ᱟᱹᱛᱩᱧ ᱪᱟᱞᱟᱜᱼᱟ, ᱡᱟᱦᱟᱱᱟᱜ ᱚᱥᱟᱱᱛᱤ ᱠᱟᱛᱮ ᱡᱩᱫᱤ ᱪᱟᱞᱟᱣ ᱞᱮᱱᱠᱷᱟᱱ ᱚᱱᱟ ᱟᱹᱛᱩ ᱪᱟᱞᱟᱣ ᱠᱟᱛᱮ ᱜᱮ ᱥᱩᱞᱩᱠᱮ ᱟᱴᱠᱟᱨᱟ᱾ ᱡᱩᱫᱤ ᱨᱩᱜᱤ ᱦᱚᱲ ᱦᱚᱸ ᱡᱩᱫᱤ ᱪᱟᱞᱟᱜ ᱠᱷᱟᱱ ᱚᱱᱟ ᱟᱹᱛᱩ ᱵᱚᱞᱚ ᱥᱮᱴᱮᱨᱚᱜ ᱛᱮᱜᱮ ᱵᱩᱜᱤ ᱪᱟᱞᱟᱜᱼᱟ᱾ ᱚᱱᱠᱟᱱᱟᱜ ᱟᱹᱛᱩ ᱦᱩᱭ ᱠᱟᱱᱟ᱾ ᱦᱮᱸ, ᱱᱚᱰᱮ ᱩᱱᱤ ᱨᱮᱱ ᱥᱚᱸᱜᱮ ᱵᱟᱞᱟ ᱛᱮᱫ ᱜᱮ ᱢᱮᱱᱟᱭᱟ᱾ ᱢᱤᱫ ᱫᱚᱢ ᱜᱩᱡᱩᱜ ᱞᱮᱠᱟᱭ ᱟᱹᱭᱠᱟᱹᱣᱮᱫ ᱛᱟᱦᱮᱸᱜᱼᱟ᱾ ᱢᱟᱨᱮ ᱦᱚᱨᱟ ᱛᱟᱦᱮᱸ ᱠᱟᱱᱟ, ᱜᱚᱴᱟ ᱠᱚᱠᱲᱟᱡᱷᱟᱲ, ᱜᱚᱴᱟ ᱵᱤᱡᱽᱱᱤ ᱫᱟᱬᱟ ᱟᱹᱪᱩᱨ ᱠᱮᱫᱟ᱾ ᱚᱡᱷᱟ ᱠᱚᱴᱷᱮᱱ ᱢᱮᱛᱟ ᱫᱮᱭᱟ ᱠᱚ, "ᱵᱟᱞᱮ ᱫᱟᱲᱮᱭᱟᱜᱼᱟ, ᱵᱟᱞᱮ ᱵᱟᱧᱪᱟᱣ ᱫᱟᱲᱮᱭᱟᱢᱟ᱾" ᱛᱤᱨᱮ ᱨᱩᱣᱟᱹᱲ ᱦᱤᱡᱩᱜ ᱠᱟᱱ ᱛᱟᱦᱮᱸ ᱠᱟᱱᱟ, ᱜᱟᱹᱰᱤ ᱨᱮ ᱛᱟᱦᱮᱸ ᱠᱟᱱᱟ, ᱦᱚᱯᱚᱱ ᱮᱨᱟ ᱛᱮᱫ ᱴᱷᱮᱱ ᱠᱷᱚᱱ ᱯᱷᱳᱱ ᱠᱮᱫᱟ, ᱢᱮᱱ ᱠᱮᱫᱟᱭ, "ᱵᱤᱴᱤ, ᱛᱮᱦᱮᱧ ᱫᱚ ᱤᱧ ᱫᱚᱧ ᱪᱟᱵᱟᱜ ᱠᱟᱱᱟ᱾" ᱦᱚᱯᱚᱱ ᱮᱨᱟ ᱛᱟᱭ ᱢᱮᱱ ᱠᱮᱫᱟ, "ᱵᱟᱵᱟ, ᱪᱮᱫᱟᱜ ᱵᱟᱢ ᱞᱟᱹᱭ ᱵᱟᱲᱟᱭᱮᱫᱟ? ᱢᱤᱫ ᱜᱷᱟᱹᱲᱤ ᱯᱷᱳᱱ ᱥᱟᱵ ᱠᱟᱜ ᱢᱮ᱾" ᱩᱱᱤ ᱵᱟᱞᱟ ᱛᱮ ᱚᱠᱚᱭ ᱱᱤᱛᱮ ᱨᱚᱲ ᱠᱮᱫ ᱜᱚᱦᱟ, ᱩᱱᱤ ᱯᱷᱳᱱᱮ ᱥᱟᱵ ᱠᱮᱫᱟ ᱟᱨ ᱟᱡ ᱨᱮᱱ ᱵᱟᱞᱟ ᱛᱮᱫ ᱴᱷᱮᱱ ᱯᱷᱳᱱ ᱠᱮᱫᱟᱭ᱾ ᱮᱠᱮᱱ ᱯᱷᱳᱱ ᱜᱮ ᱱᱩᱭᱟᱜ ᱵᱚᱞᱚᱭᱮᱱᱟ᱾ ᱟᱨ ᱩᱱᱤ ᱡᱤᱣᱤ ᱪᱟᱞᱟᱜ ᱠᱟᱱ ᱛᱟᱦᱮᱸ ᱛᱟᱦᱮᱸ ᱦᱚᱲ ᱛᱩᱨᱟᱹᱱᱛ ᱜᱮ ᱵᱩᱜᱤᱭᱮᱱᱟ᱾ ᱩᱱᱤ ᱱᱤᱛ ᱦᱚᱸ ᱩᱱᱤ ᱢᱮᱱᱟᱭ ᱜᱮᱭᱟ᱾ ᱫᱩᱞᱟᱹᱲᱤᱭᱟᱹ, ᱱᱩᱭ ᱫᱚ ᱯᱟᱥᱴᱚᱨ ᱫᱚ ᱵᱟᱝ ᱠᱟᱱᱟ, ᱵᱤᱥᱣᱟᱥᱤ ᱠᱟᱱᱟ᱾ ᱮᱠᱮᱱ 2 ᱵᱚᱪᱷᱚᱨ ᱜᱮ ᱦᱩᱭ ᱠᱟᱱᱟ᱾ ᱡᱟᱦᱟᱸᱭ ᱞᱟᱸᱜᱟ ᱟᱠᱟᱱ ᱦᱚᱲ ᱦᱚᱸ, ᱚᱠᱚᱭ ᱵᱟᱝ ᱡᱟᱹᱯᱤᱫ ᱫᱟᱲᱮᱭᱟᱜ ᱠᱟᱱ ᱚᱲᱟᱜ ᱨᱮ ᱦᱚᱲ ᱦᱚᱸ ᱡᱩᱫᱤ ᱠᱷᱟᱹᱡᱩᱜ ᱩᱱᱤᱭᱟᱜ ᱚᱲᱟᱜ ᱞᱮᱵᱮᱫ ᱞᱮᱠᱷᱟᱱ ᱤᱱᱟᱹᱜ ᱛᱮᱜᱮ ᱵᱩᱜᱤ᱾ ᱮᱠᱮᱱ ᱱᱩᱭ ᱮᱥᱠᱟᱨ ᱫᱚ ᱵᱟᱝ, ᱛᱤᱱᱟᱹᱜ ᱵᱤᱥᱣᱟᱥᱤ ᱠᱚ ᱢᱮᱱᱟᱜ ᱠᱚ ᱢᱟᱱᱰᱮᱨ ᱨᱮ, ᱤᱧ ᱨᱮᱭᱟᱜ ᱡᱳᱨ ᱫᱚ ᱵᱟᱹᱱᱩᱜᱼᱟ ᱚᱸᱰᱮ ᱫᱚ᱾ ᱡᱟᱦᱟᱸᱭ ᱜᱮ ᱫᱩᱞᱟᱹᱲᱤᱭᱟᱹ, ᱤᱥᱚᱨ ᱫᱚ ᱥᱟᱹᱨᱤ ᱤᱥᱚᱨ ᱠᱟᱱᱟᱭ, ᱩᱱᱤ ᱫᱚ ᱟᱴᱠᱟᱨᱚᱜ ᱤᱥᱚᱨ ᱠᱟᱱᱟᱭ᱾ ᱮᱠᱮᱱ ᱢᱚᱪᱟᱛᱮ ᱧᱩᱢᱩᱜᱚᱜ ᱤᱥᱚᱨ ᱫᱚ ᱵᱟᱝ ᱠᱟᱱᱟᱭ᱾ ᱩᱱᱤ ᱤᱥᱚᱨ ᱛᱮᱦᱮᱧ ᱟᱵᱚ ᱥᱟᱱᱟᱢ ᱠᱚᱨᱮ ᱡᱳᱨ ᱢᱮᱱᱟᱜᱼᱟ, ᱩᱱᱤᱭᱟᱜ ᱫᱟᱭᱟ ᱟᱵᱚᱨᱮ ᱢᱮᱱᱟᱜᱼᱟ᱾ ᱠᱷᱚᱡᱽ ᱠᱟᱱᱟᱭ ᱡᱮᱢᱚᱱ ᱟᱵᱚᱨᱮ ᱡᱟᱭᱜᱟᱭ ᱧᱟᱢ, ᱟᱵᱚ ᱚᱱᱛᱚᱨ ᱨᱮ ᱡᱟᱭᱜᱟᱭ ᱧᱟᱢ᱾ ᱟᱨ ᱚᱱᱟ ᱤᱭᱟᱹ ᱛᱮᱜᱮ ᱢᱮᱱᱫᱟ, ᱫᱩᱞᱟᱹᱲ ᱦᱚᱨᱚᱜ ᱡᱚᱝ ᱯᱮ, ᱢᱮᱛᱟᱜ ᱢᱮ ᱢᱟᱹᱥᱤ ᱦᱚᱨᱚᱜ ᱡᱚᱝᱟᱱ ᱢᱮ᱾ ᱮᱱᱛᱮᱫ ᱫᱩᱞᱟᱹᱲ ᱫᱚᱭ ᱢᱟᱹᱥᱤ ᱠᱟᱱ ᱜᱮᱭᱟ, ᱟᱨ ᱩᱱᱤ ᱢᱟᱹᱥᱤ ᱫᱚᱭ ᱠᱟᱛᱷᱟ ᱠᱟᱱ ᱜᱮᱭᱟ᱾